ᱤᱝᱨᱮᱡᱤ 10/4/2022 ᱨᱮ ᱠᱳᱞᱠᱟᱛᱟ ᱠᱚᱞᱮᱡᱽ ᱥᱴᱨᱤᱴ ᱠᱚᱯᱷᱤ ᱦᱟᱣᱩᱥ ᱵᱳᱭᱪᱤᱛᱨᱚ ᱥᱚᱵᱷᱟ ᱦᱚᱞ ᱨᱮ 38 ᱛᱚᱢᱚ ᱯᱚᱱᱚᱛ ᱢᱟᱨᱛᱤ ᱢᱤᱫᱩᱱ ᱨᱮ᱾ ᱱᱚᱣᱟ ᱛᱮᱦᱮᱧ ᱠᱚᱯᱷᱤ ᱦᱟᱣᱩᱥ ᱨᱮ ᱥᱮᱴᱮᱨ ᱡᱟᱣᱨᱟ ᱟᱠᱟᱱ, ᱢᱤᱫ ᱫᱷᱚᱨᱚᱢ ᱟᱠᱷᱲᱟ ᱵᱚ ᱵᱮᱱᱟᱣ ᱟᱠᱟᱫ᱾ ᱱᱚᱣᱟ ᱨᱮ ᱟᱵᱚ ᱥᱮᱴᱮᱨ ᱢᱮᱱᱟᱜ ᱫᱤᱥᱚᱢ ᱯᱟᱨᱜᱟᱱᱟ ᱵᱟᱵᱟ, ᱯᱚᱱᱚᱛ ᱯᱟᱨᱜᱟᱱᱟ ᱵᱟᱵᱟ, ᱯᱚᱱᱚᱛ ᱯᱟᱨᱜᱟᱱᱟ ᱵᱟᱵᱟ ᱨᱮᱱ ᱥᱚᱛᱟᱵᱫᱤ ᱡᱚᱜᱚ ᱯᱟᱨᱜᱟᱱᱟ ᱵᱟᱵᱟ, ᱯᱟᱨᱟᱱᱤᱠ ᱵᱟᱵᱟ ᱥᱟᱶᱛᱮ ᱟᱭᱢᱟ ᱡᱮᱞᱟ ᱨᱮᱱ ᱡᱮᱞᱟ ᱯᱟᱨᱜᱟᱱᱟ ᱵᱟᱵᱟ ᱠᱚ ᱥᱟᱶᱛᱮ ᱵᱚᱸᱜᱟ ᱵᱩᱨᱩ ᱠᱚ ᱥᱟᱱᱟᱢ ᱠᱚ ᱡᱚᱦᱟᱨ᱾ ᱟᱨ ᱩᱱᱠᱩ ᱠᱚ ᱫᱩᱞᱟᱹᱲ ᱵᱟᱲᱟ ᱦᱚᱪᱚ ᱠᱟᱛᱮ ᱤᱧ 5 ᱢᱤᱱᱤᱴ ᱨᱮᱭᱟᱜ ᱢᱤᱫ ᱵᱟᱨ ᱠᱟᱛᱷᱟᱧ ᱞᱟᱹᱭ ᱥᱚᱫᱚᱨ ᱮᱫᱟ᱾ ᱛᱮᱦᱮᱧ ᱵᱟᱝ ᱦᱟᱹᱴᱤᱧ ᱡᱮᱞᱟ ᱢᱮᱫᱤᱱᱤᱯᱩᱨ ᱫᱚ ᱡᱷᱟᱲᱜᱨᱟᱢ ᱢᱮᱱᱟᱜᱼᱟ, ᱡᱮᱞᱟ ᱯᱚᱥᱪᱤᱢ ᱢᱮᱫᱤᱱᱤᱯᱩᱨ ᱢᱮᱱᱟᱜᱼᱟ, ᱯᱩᱨᱵᱚ ᱢᱮᱫᱤᱱᱤᱯᱩᱨ᱾ ᱡᱷᱟᱲᱜᱨᱟᱢ ᱡᱮᱞᱟ ᱨᱮᱭᱟᱜ ᱫᱚ ᱡᱟᱦᱟᱸ ᱟᱵᱚᱣᱟᱜ ᱠᱷᱩᱫᱽᱫᱚ ᱵᱤᱠᱷᱩᱫᱽᱫᱚ ᱨᱮᱭᱟᱜ ᱥᱤᱥᱴᱮᱢ ᱛᱮ ᱚᱸᱰᱮ ᱫᱷᱟᱥᱟᱣ ᱟᱠᱟᱱ, ᱱᱟᱣᱟ ᱞᱮᱠᱟᱛᱮ ᱡᱟᱦᱟᱸᱭ ᱛᱤᱸᱜᱩ ᱠᱮᱴᱮᱡ ᱞᱟᱹᱜᱤᱫ ᱵᱟᱠᱚ ᱥᱟᱦᱚᱥ ᱫᱟᱲᱮᱭᱟᱜ ᱠᱟᱱᱟ ᱡᱮ ᱱᱚᱣᱟ ᱥᱟᱶᱛᱟ ᱠᱟᱹᱢᱤ ᱨᱮᱦᱚᱸ, ᱱᱚᱣᱟ ᱠᱟᱹᱢᱤ ᱨᱮ ᱟᱵᱚᱨᱮᱱ ᱟᱨᱚ ᱵᱟᱹᱭᱨᱤ ᱞᱮᱠᱟ ᱛᱮᱠᱚ ᱛᱤᱸᱜᱩ ᱴᱟᱦᱨᱟ ᱠᱟᱛᱮ ᱠᱚ ᱵᱟᱫᱷᱟᱭᱮᱫᱟ, ᱱᱚᱣᱟ ᱵᱚᱛᱚᱨ ᱛᱮ, ᱵᱟᱝᱠᱷᱟᱱ ᱢᱚᱱᱮ ᱡᱤᱣᱤ ᱨᱮ ᱡᱚᱛᱚ ᱦᱚᱲᱟᱜ ᱜᱮ ᱢᱮᱱᱟᱜᱼᱟ᱾ ᱱᱚᱣᱟ ᱢᱟᱹᱡᱷᱤ ᱯᱟᱨᱜᱟᱱᱟ ᱢᱚᱦᱚᱞ ᱨᱮ ᱚᱱᱟ ᱨᱮᱭᱟᱜ ᱡᱮᱞᱟ ᱞᱮᱠᱟ ᱯᱤᱲ ᱢᱩᱞᱩᱠ ᱞᱮᱠᱟ ᱛᱮᱫᱚ ᱢᱮᱱᱟᱜ ᱨᱮᱦᱚᱸ, ᱚᱸᱰᱮ ᱫᱚ ᱟᱵᱚ ᱡᱟᱢᱵᱚᱱᱤ ᱡᱟᱦᱟᱸ ᱵᱞᱚᱠ ᱯᱟᱲᱟᱜ ᱠᱟᱱᱟ, ᱚᱱᱟ ᱫᱚ ᱢᱚᱛᱚ ᱢᱩᱞᱩᱠ, ᱚᱸᱰᱮ ᱫᱚ ᱟᱵᱚ ᱞᱮᱠᱟᱛᱮ ᱨᱤᱦᱤᱴ ᱢᱮᱱᱟᱜᱼᱟ, ᱞᱟᱞᱜᱚᱲ ᱠᱚᱦᱚᱸ ᱢᱮᱱᱟᱜᱼᱟ, ᱩᱱᱠᱩ ᱫᱚ ᱛᱤᱨ ᱫᱷᱟᱨᱮ ᱢᱮᱱᱟᱜ ᱠᱚᱣᱟ ᱨᱚᱲ ᱨᱚᱯᱚᱲ ᱵᱟᱲᱟ ᱛᱮᱫᱚ, ᱚᱱᱟ ᱫᱚ ᱠᱚᱞᱞᱟᱱ ᱠᱚ ᱢᱮᱛᱟᱜ ᱠᱟᱱᱟ, ᱵᱷᱟᱴ ᱠᱚ ᱢᱮᱛᱟᱜ ᱠᱟᱱᱟ, ᱤᱱᱟᱹ ᱠᱚ᱾ ᱟᱨ ᱥᱤᱞᱫᱟᱹ ᱨᱮᱫᱚ ᱡᱟᱦᱟᱸ ᱞᱮᱠᱟ ᱫᱚ ᱵᱟᱠᱚ ᱵᱤᱨᱳᱫ ᱫᱟᱲᱮ ᱠᱟᱣᱫᱟ᱾ ᱟᱨ ᱱᱤᱠᱷᱩᱛ ᱞᱮᱠᱟ ᱛᱮᱫᱚ ᱟᱨᱚ ᱢᱮᱱᱟᱜᱼᱟ ᱯᱚᱥᱪᱤᱢ ᱢᱮᱫᱤᱱᱤᱯᱩᱨ ᱨᱮ, ᱚᱱᱟ ᱢᱮᱫᱤᱱᱤᱯᱩᱨ ᱥᱚᱫᱚᱨ ᱵᱞᱚᱠ, ᱵᱟᱦᱟᱫᱩᱨᱯᱩᱨ ᱵᱷᱚᱸᱡᱽ ᱢᱩᱞᱩᱠ, ᱠᱮᱥᱤᱭᱟᱲᱤ, ᱠᱚᱲᱟᱨ ᱢᱩᱞᱩᱠ, ᱠᱷᱚᱲᱜᱚᱯᱩᱨ 1, 2, ᱚᱱᱟ ᱫᱚ ᱵᱚᱞᱞᱟ, ᱢᱤᱫ ᱞᱮᱠᱷᱟ, ᱵᱟᱨ ᱞᱮᱠᱷᱟ, ᱟᱨ ᱱᱚᱱᱛᱮ ᱠᱮᱥᱯᱩᱨ ᱦᱚᱸ ᱢᱮᱱᱟᱜᱼᱟ, ᱟᱨ ᱫᱮᱵᱽᱨᱟ ᱢᱮᱱᱟᱜᱼᱟ, ᱚᱸᱰᱮ ᱦᱚᱸ ᱠᱟᱹᱡ ᱫᱚ ᱦᱤᱴᱟᱹᱝ ᱡᱷᱟᱲᱟᱝ ᱧᱚᱜ ᱟᱠᱟᱱᱟ᱾ ᱟᱨ ᱱᱚᱱᱛᱮ ᱟᱵᱚ ᱫᱟᱛᱩᱱ 1, 2 ᱢᱮᱱᱟᱜᱼᱟ᱾ ᱟᱵᱚ ᱞᱮᱠᱟ ᱛᱮᱜᱮ ᱱᱟᱨᱟᱱᱜᱚᱲ ᱫᱚ ᱟᱵᱚ ᱞᱮᱠᱟᱛᱮ ᱫᱚᱢᱮ ᱵᱟᱹᱱᱩᱜ ᱨᱮᱦᱚᱸ ᱟᱫᱷᱟ ᱟᱫᱷᱤ ᱫᱚᱵᱚ ᱦᱩᱭ ᱜᱚᱫ ᱟᱠᱟᱱᱟ᱾ ᱱᱚᱜᱼᱚ ᱱᱚᱝᱠᱟ ᱵᱷᱟᱵᱛᱮ ᱟᱵᱚᱣᱟᱜ ᱠᱟᱹᱢᱤ ᱠᱟᱡᱽ ᱪᱟᱞᱟᱜ ᱠᱟᱱᱟ᱾ ᱠᱟᱹᱢᱤ ᱠᱟᱡᱽ ᱨᱮ ᱟᱵᱚ ᱠᱚᱣᱟᱜ ᱢᱟᱹᱡᱷᱤ ᱯᱟᱨᱜᱟᱱᱟ ᱢᱚᱦᱚᱞ ᱨᱮᱭᱟᱜ ᱠᱟᱹᱢᱤ ᱠᱟᱡᱽ ᱟᱵᱚᱨᱮᱱ ᱦᱚᱲ ᱦᱚᱯᱚᱱ ᱜᱮ ᱡᱟᱦᱟᱸ ᱟᱵᱚ 14 ᱥᱟᱞ ᱠᱷᱚᱱᱟᱜ ᱦᱩᱨᱦᱩᱨᱟᱹᱣ ᱠᱟᱛᱮ ᱵᱚ ᱠᱟᱹᱢᱤ ᱞᱮᱫᱟ, ᱵᱟᱱᱰᱚ ᱞᱮᱠᱟ ᱵᱚ ᱵᱮᱱᱟᱣ ᱞᱮᱱᱟ, ᱥᱚᱨᱚᱜ ᱯᱚᱧᱪᱚ ᱯᱟᱛᱟᱞ ᱵᱚ ᱢᱤᱫ ᱜᱚᱫ ᱞᱮᱫᱟ, ᱵᱚᱸᱜᱟ ᱵᱩᱨᱩ ᱥᱟᱶ ᱟᱵᱚ ᱥᱟᱯᱟᱵ ᱵᱚ ᱵᱮᱱᱟᱣ ᱜᱚᱫ ᱞᱮᱱᱟ, ᱟᱵᱚᱣᱟᱜ ᱫᱟᱲᱮ ᱵᱚ ᱟᱨᱡᱟᱣ ᱜᱚᱫ ᱞᱮᱫᱟ ᱵᱩᱨᱩ ᱞᱮᱠᱟ᱾ ᱚᱱᱟ ᱟᱵᱚᱨᱮᱱ ᱠᱚᱜᱮ, ᱡᱟᱦᱟᱸᱭ ᱵᱟᱝ ᱵᱟᱲᱟᱭ ᱦᱚᱲ ᱠᱚᱜᱮ, ᱛᱮᱦᱮᱧ ᱢᱟᱹᱡᱷᱤ ᱯᱟᱨᱜᱟᱱᱟ ᱢᱚᱦᱚᱞ ᱨᱮ ᱠᱟᱹᱢᱤ ᱠᱚ ᱮᱢᱟᱫ ᱠᱚ ᱛᱟᱦᱮᱸᱫ, ᱩᱱᱠᱩ ᱚᱱᱟ ᱨᱮᱭᱟᱜ ᱫᱷᱟᱨᱟ ᱦᱚᱨᱟ ᱵᱟᱠᱚ ᱵᱟᱲᱟᱭ ᱛᱮ, ᱛᱮᱦᱮᱧ ᱩᱱᱠᱩ ᱠᱚ ᱨᱟᱹᱯᱩᱫ ᱨᱩᱣᱟᱹᱲ ᱠᱮᱫ ᱛᱮ, ᱟᱵᱚᱣᱟᱜ ᱚᱱᱟ ᱨᱮᱭᱟᱜ, ᱟᱫᱚ ᱚᱱᱟ ᱨᱮᱭᱟᱜ ᱚᱸᱰᱮ ᱠᱟᱹᱢᱤ ᱦᱚᱨᱟ ᱫᱚ ᱱᱚᱝᱠᱟ ᱢᱤᱫ ᱡᱷᱤᱸᱜᱚᱞ ᱡᱷᱟᱸᱜᱟᱞ ᱜᱚᱫ ᱟᱠᱟᱱᱟ᱾ ᱮᱱᱦᱚᱸ ᱟᱵᱚᱨᱮᱱ ᱵᱚᱸᱜᱟ ᱵᱩᱨᱩ ᱢᱮᱱᱟᱜ ᱠᱚᱣᱟ ᱟᱹᱲᱭᱟᱹ ᱨᱮᱜᱮ᱾ ᱟᱵᱚ ᱫᱤᱥᱚᱢ ᱯᱟᱨᱜᱟᱱᱟ ᱵᱟᱵᱟ ᱢᱮᱱᱟᱭᱟ, ᱥᱤᱧ ᱪᱟᱸᱫᱳ ᱞᱮᱠᱟ ᱰᱤᱜᱽ ᱰᱤᱜᱽ᱾ ᱱᱩᱭᱟᱜ ᱫᱤᱞ ᱫᱟᱲᱮ ᱟᱨ ᱛᱷᱩᱢ ᱫᱟᱲᱮ ᱛᱮᱜᱮ ᱠᱟᱹᱢᱤ ᱫᱚ ᱞᱟᱦᱟ ᱤᱫᱤᱜ ᱠᱟᱱᱟ᱾ ᱛᱮᱦᱮᱧ ᱱᱚᱜᱼᱚᱭ ᱡᱮᱞᱟ ᱨᱮᱭᱟᱜ ᱠᱟᱹᱢᱤ ᱦᱚᱨᱟ ᱥᱮ ᱛᱤᱱᱟᱹᱜ ᱜᱟᱱ ᱠᱟᱹᱢᱤ ᱠᱟᱱ, ᱱᱚᱣᱟ ᱠᱚ ᱢᱮᱱ ᱠᱟᱛᱮ ᱜᱮ ᱟᱨ ᱥᱟᱱᱟᱢ ᱠᱚ ᱫᱚᱦᱲᱟ ᱛᱮ ᱡᱚᱦᱟᱨ ᱟᱨ ᱫᱩᱞᱟᱹᱲ ᱵᱟᱰᱟᱭ ᱦᱚᱪᱚ ᱠᱟᱛᱮ ᱟᱨ ᱫᱤᱥᱚᱢ ᱯᱟᱨᱜᱟᱱᱟ ᱵᱟᱵᱟ ᱡᱤᱛᱠᱟᱹᱨ ᱢᱮᱱ ᱠᱟᱛᱮ ᱱᱚᱰᱮᱱᱟᱜ ᱠᱷᱟᱴᱚ ᱢᱟᱪᱷᱟ ᱜᱟᱞᱢᱟᱨᱟᱣ ᱫᱚᱧ ᱢᱩᱪᱟᱹᱫ ᱠᱮᱫᱟ᱾ ᱡᱚᱦᱟᱨ᱾ ᱟᱹᱰᱤ ᱥᱟᱨᱦᱟᱣ ᱵᱟᱝᱴᱤᱯᱩᱨ, ᱵᱟᱝᱴᱤ ᱵᱤᱫᱽᱭᱟᱫᱷᱚᱨ ᱡᱚᱜᱚ ᱯᱟᱨᱜᱟᱱᱟ ᱵᱟᱵᱟ ᱡᱚᱭᱨᱟᱢ ᱠᱤᱥᱠᱩ ᱟᱭᱟᱜ ᱦᱩᱰᱤᱧ ᱢᱟᱪᱷᱟ ᱛᱮ ᱫᱟᱢᱟᱱ ᱠᱟᱛᱷᱟᱭ ᱞᱟᱹᱭ ᱦᱚᱴᱚ ᱟᱠᱟᱫ ᱛᱟᱭᱟ᱾ ᱟᱹᱰᱤ ᱱᱟᱯᱟᱭ᱾ ᱱᱤᱛᱚᱜ ᱫᱚᱭ ᱦᱤᱡᱩᱜ ᱠᱟᱱ ᱛᱟᱵᱚᱱᱟ ᱵᱟᱸᱠᱩᱲᱟ ᱡᱮᱞᱟ ᱯᱟᱨᱜᱟᱱᱟ, ᱟᱭᱟᱜ ᱮᱴᱠᱮᱴᱚᱬᱮ ᱵᱟ ᱥᱚᱢᱚᱥᱥᱟ ᱵᱤᱥᱚᱭ ᱛᱮ ᱱᱚᱰᱮ ᱞᱟᱹᱭ ᱞᱟᱹᱜᱤᱫ᱾ ᱵᱟᱸᱠᱩᱲᱟ ᱡᱮᱞᱟ ᱯᱟᱨᱜᱟᱱᱟ᱾ ᱡᱚᱦᱟᱨ᱾ ᱛᱮᱦᱮᱧ ᱱᱚᱣᱟ ᱠᱳᱞᱠᱟᱛᱟ ᱱᱟᱜᱟᱨ ᱨᱮᱱᱟᱜ ᱢᱤᱫ ᱧᱩᱛᱩᱢᱟᱱ ᱠᱚᱯᱷᱤ ᱦᱟᱣᱩᱥ, ᱱᱚᱣᱟ ᱠᱚᱯᱷᱤ ᱦᱟᱣᱩᱥ ᱫᱚ ᱟᱵᱚᱣᱟᱜ ᱵᱷᱟᱨᱚᱛ ᱫᱤᱥᱚᱢ ᱨᱮ ᱱᱟᱜᱟᱢ ᱞᱮᱠᱟᱛᱮ ᱧᱩᱢ ᱦᱟᱞᱟᱝ ᱜᱟᱱᱚᱜᱚᱜᱼᱟ᱾ ᱟᱨ ᱚᱱᱟ ᱚᱱᱠᱟᱱ ᱴᱷᱟᱶ ᱨᱮ ᱛᱮᱦᱮᱧ ᱟᱵᱚ ᱦᱚᱸ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱛᱮᱦᱮᱧ 39 ᱡᱟᱦᱟᱸ ᱫᱚ ᱟᱱᱟᱜ ᱟᱵᱚ ᱡᱟᱦᱟᱸ ᱜᱟᱯᱟᱞᱢᱟᱨᱟᱣ ᱵᱚᱱ ᱫᱚᱦᱚ ᱟᱠᱟᱫ, ᱱᱚᱣᱟ ᱜᱟᱯᱟᱞᱢᱟᱨᱟᱣ ᱨᱮ ᱟᱵᱚᱣᱟᱜ ᱱᱚᱣᱟ ᱢᱟᱹᱱᱫᱟᱹᱭ ᱨᱮ, ᱢᱟᱹᱱ ᱢᱟᱹᱪᱤ ᱨᱮ ᱢᱮᱱᱟᱜ ᱟᱠᱟᱫᱮ ᱫᱤᱥᱚᱢ ᱯᱟᱨᱜᱟᱱᱟ ᱢᱟᱱᱚᱛᱟᱱ ᱱᱤᱛᱭᱟᱱᱚᱱᱫᱚ ᱦᱮᱢᱵᱨᱚᱢ, ᱯᱚᱱᱚᱛ ᱯᱟᱨᱜᱟᱱᱟ ᱨᱚᱵᱤ ᱴᱩᱰᱩ ᱢᱮᱱᱟᱜ ᱟᱠᱟᱫᱮᱭᱟ, ᱟᱭᱢᱟ ᱠᱚᱜᱮ ᱢᱮᱱᱟᱜ ᱟᱠᱟᱫ ᱠᱚ ᱛᱟᱵᱚᱱᱟ᱾ ᱢᱤᱫ ᱠᱟᱛᱷᱟ ᱛᱮ ᱢᱮᱱ ᱜᱟᱱᱚᱜᱼᱟ, ᱛᱮᱦᱮᱧ ᱫᱚ ᱱᱚᱣᱟ ᱠᱚᱯᱷᱤ ᱦᱟᱣᱩᱥ ᱨᱮ ᱥᱮᱨᱢᱟ ᱨᱮᱱ ᱡᱩᱞᱩᱜ ᱤᱯᱤᱞ ᱠᱚ ᱱᱚᱰᱮ ᱠᱚ ᱵᱩᱨᱠᱟᱹᱜ ᱠᱟᱱᱟ, ᱢᱟᱱᱮ ᱠᱚ ᱰᱤᱜᱤ ᱰᱤᱜᱤᱭᱮᱫ ᱠᱟᱱᱟ, ᱱᱚᱝᱠᱟᱧ ᱟᱹᱭᱠᱟᱹᱣᱮᱫ ᱠᱟᱱᱟ ᱛᱮᱦᱮᱧ ᱫᱚ᱾ ᱟᱫᱚ ᱟᱞᱮ ᱵᱟᱸᱠᱩᱲᱟ ᱤᱫᱤ ᱠᱟᱛᱮ ᱤᱧ ᱫᱩᱧ ᱞᱟᱹᱭ ᱞᱮᱜᱮ, ᱵᱟᱸᱠᱩᱲᱟ ᱨᱮᱱᱟᱜ᱾ ᱟᱫᱚ ᱵᱟᱸᱠᱩᱲᱟ ᱨᱮᱫᱚ ᱟᱞᱮ ᱱᱚᱰᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱟᱦᱟᱸ ᱵᱚᱱ ᱢᱮᱛᱟᱜ ᱠᱟᱱ ᱫᱚ, ᱚᱱᱟ ᱫᱚ ᱦᱟᱸᱜ ᱟᱨᱦᱚᱸ ᱢᱤᱫᱴᱟᱝ ᱢᱮᱱᱟᱜ ᱟᱠᱟᱫ ᱛᱟᱵᱚᱱᱟ᱾ ᱟᱫᱚ ᱟᱞᱮ ᱦᱟᱸᱜ ᱱᱟᱣᱟ ᱠᱟᱨᱛᱮ ᱜᱮ ᱟᱸᱜᱤᱵᱷᱟᱨ ᱞᱮ ᱜᱚᱫ ᱠᱮᱫᱟ ᱱᱚᱣᱟ ᱫᱚ᱾ ᱟᱫᱚ ᱦᱟᱸᱜ ᱠᱟᱛᱷᱟ ᱱᱚᱰᱮ ᱯᱮ ᱞᱟᱹᱭ ᱛᱟᱵᱚᱱᱟ, ᱪᱮᱫᱟᱜ ᱯᱮ ᱜᱚᱜ ᱜᱚᱫ ᱠᱮᱫᱟ ᱱᱚᱣᱟ ᱟᱸᱜᱤᱵᱷᱟᱨ ᱫᱚ? ᱟᱫᱚ ᱟᱵᱚᱨᱮᱱ ᱯᱟᱨᱜᱟᱱᱟ ᱵᱟᱵᱟ ᱛᱟᱠᱚ, ᱟᱹᱯᱩᱧ ᱛᱟᱠᱚ, ᱟᱞᱮ ᱫᱚ ᱱᱚᱝᱠᱟ ᱞᱮ ᱵᱩᱡᱷᱟᱹᱣ ᱠᱮᱜᱼᱟ, ᱡᱟᱦᱟᱸ ᱫᱚ ᱡᱟᱦᱟᱸᱭ ᱟᱵᱚᱨᱮᱱ ᱠᱚ ᱵᱮᱱᱟᱣ ᱜᱚᱫ ᱠᱮᱫ ᱥᱮᱠᱚ ᱩᱥᱟᱹᱫ ᱜᱚᱫ ᱮᱱ ᱫᱚ, ᱩᱱᱠᱩ ᱫᱚ ᱟᱵᱚᱣᱟᱜ ᱡᱟᱦᱮᱨ ᱜᱟᱲ ᱠᱚ ᱫᱟᱹᱲ ᱵᱟᱹᱜᱤᱭᱟᱜ ᱞᱮᱠᱟᱞᱮ ᱟᱹᱭᱠᱟᱹᱣ ᱠᱮᱜᱼᱟ᱾ ᱟᱫᱚ ᱟᱢᱟᱜ ᱡᱟᱦᱮᱨ ᱫᱚ, ᱡᱟᱦᱮᱨ ᱜᱟᱲ ᱫᱚ ᱟᱛᱳ ᱨᱮ ᱢᱤᱫᱴᱟᱝ ᱜᱮ ᱦᱩᱭᱩᱜᱚᱜᱼᱟ᱾ ᱟᱫᱚ ᱩᱱᱠᱩ ᱫᱚᱠᱚ ᱡᱩᱫᱟᱹ ᱜᱚᱫ ᱠᱮᱫᱟ᱾ ᱟᱫᱚ ᱟᱵᱚᱣᱟᱜ ᱟᱹᱱ ᱟᱹᱨᱤ ᱞᱮᱠᱟ ᱫᱚ ᱴᱷᱤᱠ ᱵᱟᱝ ᱦᱩᱭ ᱞᱮᱱᱟ᱾ ᱟᱨ ᱚᱠᱟ ᱩᱥᱟᱹᱫ ᱠᱟᱛᱷᱟ ᱠᱚᱠᱚ ᱞᱟᱹᱭ ᱫᱚ, ᱵᱟᱝᱢᱟ ᱟᱵᱚᱨᱮᱱ ᱦᱚᱭᱛᱳ ᱱᱚᱣᱟ ᱞᱟᱹᱭ ᱩᱪᱤᱛ ᱵᱟᱝ ᱠᱟᱱᱟ, ᱮᱱᱟᱝ ᱨᱮᱜᱮ ᱞᱟᱹᱭ ᱟᱠᱟᱫ ᱛᱟᱵᱚᱱᱟ ᱟᱵᱚᱨᱮᱱ ᱢᱚᱝᱜᱚᱞ ᱫᱟ, ᱛᱚ ᱱᱟᱥᱮᱱᱟᱜ ᱤᱧ ᱞᱟᱹᱭ ᱫᱟ, ᱤᱠᱟᱹᱭ ᱠᱮᱫ ᱛᱟᱵᱚᱱ ᱯᱮ᱾ ᱚᱱᱟ ᱫᱚ ᱦᱩᱭᱩᱜᱚᱜ ᱠᱟᱱᱟ, ᱵᱟᱝᱢᱟ ᱟᱵᱚᱨᱮᱱ ᱫᱤᱥᱚᱢ ᱯᱟᱨᱜᱟᱱᱟ ᱫᱚ ᱦᱟᱸᱜ ᱩᱱᱠᱩ ᱫᱚ ᱵᱟᱝᱢᱟ ᱠᱚ ᱡᱤᱨᱟᱹᱣ ᱠᱟᱱᱟ᱾ ᱟᱫᱚ ᱟᱵᱚ ᱟᱹᱯᱩᱧ ᱛᱟᱠᱚ ᱥᱟᱱᱟᱢ ᱦᱚᱲ ᱜᱮᱯᱮ ᱵᱟᱲᱟᱭᱟ, ᱟᱵᱚᱣᱟᱜ ᱫᱚ ᱡᱟᱦᱟᱸᱭ ᱜᱮᱢ ᱡᱤᱨᱟᱹᱣᱮ ᱟᱨ ᱡᱟᱦᱟᱱᱟᱜ ᱜᱮ ᱦᱟᱸᱜ ᱮᱢ ᱠᱟᱹᱢᱤ, ᱟᱵᱚᱣᱟᱜ ᱡᱟᱦᱟᱸ ᱥᱮᱨᱣᱟ ᱟᱹᱨᱤ ᱞᱮᱠᱟᱛᱮ, ᱢᱟᱹᱡᱷᱤ ᱟᱹᱨᱤ ᱞᱮᱠᱟᱛᱮ, ᱚᱱᱟ ᱫᱚ ᱦᱩᱭᱩᱜᱚᱜ ᱠᱟᱱᱟ, ᱟᱵᱚᱣᱟᱜ ᱫᱚ ᱱᱟᱣᱟ ᱱᱟᱝᱞᱮ, ᱢᱟᱨᱮ ᱱᱟᱝᱞᱮ ᱢᱮᱱᱟᱜᱼᱟ᱾ ᱟᱫᱚ ᱚᱸᱰᱮ ᱫᱚ ᱦᱟᱸᱜ ᱫᱩᱲᱩᱵ ᱯᱟᱱᱛᱮ ᱠᱟᱛᱮ ᱡᱟᱦᱟᱸᱭᱮᱢ ᱡᱤᱨᱟᱹᱣᱮ ᱥᱮ ᱦᱟᱸᱜ ᱮᱢ ᱯᱟᱞᱟᱴᱮ, ᱩᱱᱤ ᱫᱚ ᱦᱟᱸᱜ ᱦᱩᱭᱩᱜᱚᱜᱼᱟ᱾ ᱟᱫᱚ ᱟᱞᱮ ᱡᱟᱦᱟᱸ ᱛᱤᱱᱟᱹᱜ ᱩᱰᱟᱹᱝ ᱞᱮ ᱵᱟᱲᱟᱭᱟ ᱥᱮ ᱤᱧ ᱦᱚᱧ ᱵᱟᱲᱟᱭᱟ, ᱵᱟᱝ ᱫᱚ ᱵᱷᱩᱞ ᱜᱮ ᱦᱟᱸᱜ ᱤᱧ ᱵᱟᱲᱟᱭ ᱫᱚ, ᱡᱟᱦᱟᱸ ᱞᱮᱠᱟ ᱟᱵᱚᱣᱟᱜ ᱢᱟᱹᱡᱷᱤ ᱟᱹᱨᱤ ᱠᱟᱱᱟ, ᱚᱱᱠᱟ ᱞᱮᱠᱟ ᱠᱟᱛᱮ ᱫᱚ ᱱᱩᱠᱩ ᱫᱚ ᱵᱟᱝ ᱠᱚ ᱠᱟᱹᱢᱤ ᱟᱠᱟᱫᱼᱟ᱾ ᱡᱟᱦᱟᱸᱭ ᱠᱚᱠᱚ ᱛᱟᱦᱮᱸ ᱠᱟᱛᱮ ᱱᱚᱣᱟ ᱫᱚ ᱥᱟᱹᱠᱷᱤ ᱥᱚᱵᱷᱟ ᱚᱱᱠᱟ ᱫᱚ ᱵᱟᱝ ᱦᱩᱭ ᱟᱠᱟᱱᱟ᱾ ᱜᱟᱡᱩᱨᱤ ᱠᱟᱛᱮ ᱦᱩᱭ ᱟᱠᱟᱱᱟ ᱢᱚᱱᱮᱛᱮ ᱢᱚᱱᱮ ᱠᱤ ᱟᱞᱮ ᱚᱱᱟᱛᱮ ᱧᱮᱞ ᱠᱟᱱᱟ ᱱᱩᱠᱩ ᱫᱚ ᱟᱵᱚᱣᱟᱜ ᱨᱮᱠᱚ ᱫᱟᱹᱲ ᱵᱟᱹᱜᱤ ᱠᱟᱱᱟ᱾ ᱚᱠᱟ ᱠᱷᱟᱹᱛᱤᱨ ᱛᱮ ᱪᱚᱝ ᱱᱚᱣᱟ ᱫᱚ ᱴᱷᱤᱠ ᱵᱟᱝ ᱦᱩᱭᱩᱜ ᱠᱟᱱᱟ᱾ ᱟᱨ ᱢᱤᱫᱴᱟᱝ ᱯᱚᱭᱮᱱᱴ ᱦᱩᱭᱩᱜ ᱠᱟᱱᱟ, ᱟᱞᱮ ᱵᱟᱸᱠᱩᱲᱟ ᱡᱮᱞᱟ ᱨᱮ ᱡᱟᱦᱟᱸᱭ ᱠᱚᱠᱚ ᱠᱟᱹᱢᱤ ᱠᱟᱱ ᱫᱚ, ᱩᱱᱠᱩ ᱥᱟᱶᱛᱮ ᱟᱞᱮ ᱛᱤ ᱛᱤ ᱥᱟᱯᱟᱵ ᱠᱟᱛᱮ ᱜᱮᱞᱮ ᱠᱟᱹᱢᱤ ᱠᱟᱱ ᱛᱟᱦᱮᱸ ᱠᱟᱱᱟ᱾ ᱤᱧ ᱫᱚ ᱞᱟᱛᱟᱨ ᱛᱷᱚᱠ ᱨᱮᱱ ᱠᱟᱹᱢᱤᱧ ᱛᱟᱦᱮᱸ ᱠᱟᱱᱟ, ᱡᱟᱦᱟᱸ ᱫᱚ ᱯᱤᱲ ᱯᱟᱨᱜᱟᱱᱟ᱾ ᱠᱟᱹᱢᱤ ᱫᱚ ᱡᱚᱛᱚ ᱠᱚᱜᱮᱧ ᱜᱚᱲᱚ ᱟᱠᱚ ᱠᱟᱱ ᱛᱟᱦᱮᱸ ᱠᱟᱱᱟ, ᱪᱮᱛᱟᱱ ᱛᱷᱚᱠ ᱨᱮᱱ ᱠᱚᱦᱚᱸ᱾ ᱟᱫᱚ ᱚᱱᱟ ᱞᱮᱠᱟᱛᱮ ᱤᱧ ᱫᱚ ᱜᱚᱴᱟ ᱡᱮᱞᱟ ᱨᱮᱱ ᱜᱮᱠᱚ ᱩᱨᱩᱢᱤᱧᱟ᱾ ᱟᱫᱚ ᱠᱟᱹᱢᱤ ᱠᱟᱹᱢᱤ ᱨᱮ ᱱᱚᱝᱠᱟ ᱧᱮᱞᱚᱜ ᱠᱟᱱᱟ, ᱟᱞᱮᱭᱟᱜ ᱠᱟᱹᱢᱤ ᱨᱮ ᱡᱟᱦᱟᱸ ᱠᱚᱞᱮ ᱠᱟᱹᱢᱤ ᱫᱚ ᱟᱹᱰᱤ ᱦᱚᱲ ᱞᱮ ᱩᱥᱟᱹᱫ ᱦᱚᱪᱚᱭᱮᱫ ᱠᱚᱣᱟ, ᱡᱟᱦᱟᱸ ᱫᱚ ᱟᱵᱚᱣᱟᱜ ᱢᱟᱹᱡᱷᱤ ᱟᱹᱨᱤ ᱨᱮᱱᱟᱜ ᱟᱹᱨᱤ ᱞᱮᱠᱟᱛᱮ ᱵᱟᱝᱞᱮ ᱠᱟᱹᱢᱤ ᱫᱟᱲᱮᱭᱟᱜ ᱠᱟᱱᱟ, ᱥᱮ ᱩᱱᱠᱩ ᱟᱵᱚᱨᱮᱱ ᱡᱟᱦᱟᱸ ᱞᱮᱠᱟ ᱠᱚ ᱫᱚᱦᱚ ᱠᱚᱨᱮᱱᱟᱜ ᱠᱟᱛᱷᱟ ᱚᱱᱠᱟ ᱵᱟᱝᱞᱮ ᱫᱚᱦᱚ ᱫᱟᱲᱮᱭᱟᱜ ᱠᱟᱱᱟ᱾ ᱚᱱᱟ ᱛᱮᱜᱮ ᱟᱹᱯᱩᱧ ᱟᱞᱮ ᱫᱚ ᱚᱱᱟᱨᱮ ᱩᱱᱠᱩ ᱛᱩᱞᱩᱡ ᱵᱟᱝᱞᱮ ᱯᱟᱱᱛᱮ ᱫᱟᱲᱮᱭᱟᱜ ᱛᱮ, ᱟᱞᱮ ᱫᱚ ᱡᱟᱦᱟᱸ ᱫᱚ ᱟᱵᱚᱣᱟᱜ ᱢᱩᱞ ᱠᱟᱱ ᱫᱚ ᱢᱚᱱᱮ ᱠᱮᱫ ᱫᱚ, ᱟᱫᱚᱞᱮ ᱚᱱᱟ ᱵᱩᱡᱽ ᱨᱮᱞᱮ ᱮᱛᱚᱢ ᱟᱠᱟᱫ, ᱞᱮ ᱠᱚᱭᱮ ᱟᱠᱟᱫ, ᱡᱟᱦᱟᱸ ᱫᱚ ᱟᱵᱚᱣᱟᱜ ᱢᱟᱨᱮ, ᱡᱟᱦᱟᱸ ᱫᱚ ᱥᱮ ᱟᱵᱚᱨᱮᱱ ᱫᱤᱥᱚᱢ ᱯᱟᱨᱜᱟᱱᱟ ᱠᱚᱣᱟᱜ ᱯᱚᱨᱤᱵᱟᱨ ᱥᱮ ᱩᱱᱠᱩᱣᱟᱜ ᱡᱟᱦᱟᱸ ᱵᱚᱭᱦᱟ ᱫᱚ ᱢᱚᱦᱮᱱᱫᱨᱚ ᱛᱟᱠᱚ, ᱱᱩᱠᱩ ᱫᱚ ᱡᱟᱦᱟᱸ ᱟᱵᱚᱣᱟᱜ ᱱᱚᱣᱟ ᱢᱟᱹᱡᱷᱤ ᱟᱹᱨᱤ, ᱢᱟᱹᱡᱷᱤ ᱥᱟᱥᱚᱱ, ᱡᱟᱦᱟᱸ ᱚᱱᱟ ᱯᱟᱨᱜᱟᱱᱟ ᱥᱮ ᱢᱟᱹᱡᱷᱤ, ᱟᱵᱚᱣᱟᱜ ᱡᱟᱦᱟᱸ ᱠᱚ ᱩᱱ ᱫᱚ ᱛᱟᱦᱮᱸ ᱠᱟᱱᱟ ᱢᱟᱹᱡᱷᱤ, ᱞᱟᱦᱟᱛᱮ ᱛᱟᱦᱮᱸ ᱠᱟᱱ ᱫᱚ ᱢᱟᱰᱣᱟ᱾ ᱟᱫᱚ ᱩᱱᱠᱩ ᱜᱮ ᱯᱷᱟᱣᱩᱱᱰᱟᱨ ᱥᱮ ᱵᱮᱱᱟᱣ ᱠᱚ ᱡᱟᱦᱟᱸᱭ ᱫᱚ, ᱩᱱᱤ ᱵᱮᱱᱟᱣ ᱠᱮᱫ ᱫᱚ ᱟᱨ ᱩᱱᱤ ᱜᱮ ᱟᱢ ᱫᱚ ᱚᱠᱟᱨᱮ ᱠᱟᱹᱢᱤ ᱠᱟᱹᱢᱤ ᱛᱮ ᱞᱮᱸᱡᱮᱫ ᱮᱱᱟ, ᱟᱫᱚ ᱠᱟᱛᱷᱟ ᱨᱮᱠᱚ ᱞᱟᱹᱭᱟ ᱦᱟᱹᱛᱤ ᱦᱚᱸᱭ ᱞᱮᱸᱡᱮᱫᱚᱜᱼᱟ᱾ ᱟᱫᱚ ᱢᱮᱱᱫᱟ ᱩᱱᱤ ᱫᱚ ᱵᱟᱝ ᱜᱟᱱᱚᱜᱼᱟ᱾ ᱟᱨᱮ, ᱛᱟᱦᱞᱮ ᱱᱚᱣᱟ ᱫᱚ ᱟᱞᱮ ᱵᱟᱝᱞᱮ ᱵᱟᱛᱟᱣ ᱫᱟᱲᱮᱭᱟᱫᱟ ᱚᱱᱛᱚᱨ ᱨᱮ, ᱟᱹᱰᱤ ᱦᱚᱲ ᱜᱮ᱾ ᱟᱫᱚ ᱠᱷᱟᱱ ᱚᱱᱟ ᱠᱷᱟᱹᱛᱤᱨ ᱛᱮᱜᱮ ᱩᱱᱠᱩ ᱠᱚ ᱵᱟᱹᱲᱤᱡ ᱟᱠᱟᱫᱟ, ᱚᱱᱟ ᱦᱚᱸ ᱵᱟᱞᱮ ᱞᱟᱹᱭᱮᱫᱟ᱾ ᱛᱚᱵᱮ ᱢᱚᱱᱮ ᱦᱩᱭᱩᱜ ᱠᱟᱱᱟ ᱱᱟᱥᱮᱱᱟᱜ ᱠᱚ ᱮᱛᱚᱢ ᱠᱚᱸᱭᱮ ᱦᱚᱪᱚ ᱟᱠᱟᱫ ᱛᱟᱵᱚᱱᱟ ᱚᱱᱟ ᱟᱹᱱ ᱟᱹᱨᱤ, ᱢᱟᱹᱡᱷᱤ ᱟᱹᱱ ᱟᱹᱨᱤ ᱞᱮᱠᱟᱛᱮ᱾ ᱚᱱᱟ ᱛᱮᱜᱮ ᱟᱞᱮ ᱫᱚ ᱚᱸᱰᱮ ᱞᱮ ᱵᱮᱨᱮᱫ ᱟᱠᱟᱫᱟ ᱟᱨ ᱟᱞᱮ ᱠᱚ ᱵᱷᱟᱹᱨᱭᱟᱹ ᱟᱠᱟᱫ ᱞᱮᱭᱟ᱾ ᱟᱨ ᱵᱷᱟᱹᱨᱭᱟᱹ ᱠᱟᱛᱮ ᱠᱟᱹᱢᱤ ᱵᱟᱠᱚ ᱠᱟᱹᱢᱤ ᱦᱚᱪᱚ ᱟᱞᱮ ᱠᱟᱱᱟ᱾ ᱚᱱᱮ ᱞᱟᱹᱭ ᱠᱮᱫ ᱛᱟᱵᱚᱱ ᱜᱚᱢᱠᱮ, ᱦᱩᱢᱠᱤ ᱠᱚ ᱮᱢᱮᱫᱼᱟ, ᱱᱚᱝᱠᱟ ᱦᱚᱸ ᱦᱩᱢᱠᱤ ᱠᱚ ᱮᱢᱮᱫᱼᱟ, ᱚᱠᱟ ᱨᱮᱠᱚ ᱜᱟᱞᱢᱟᱨᱟᱣᱟ, ᱚᱠᱟ ᱨᱮ ᱵᱟᱝ, ᱚᱸᱰᱮ ᱫᱟᱞ ᱠᱚ ᱦᱩᱭᱩᱜᱼᱟ, ᱛᱚᱞ ᱠᱚ ᱦᱩᱭᱩᱜᱼᱟ᱾ ᱟᱫᱚ ᱫᱟᱞ ᱫᱚ ᱛᱚᱞ ᱫᱚ ᱵᱟᱝ ᱠᱚ ᱫᱟᱲᱮ ᱠᱟᱣᱫᱟ, ᱢᱚᱪᱟ ᱛᱮᱫᱚ ᱠᱚ ᱦᱩᱢᱠᱤᱭᱮᱫ ᱠᱟᱱᱟ᱾ ᱟᱞᱮ ᱱᱚᱰᱮ, ᱟᱞᱮ ᱟᱹᱰᱤ ᱦᱚᱲ ᱜᱮᱯᱮ ᱵᱟᱲᱟᱭᱟ, ᱢᱤᱫᱴᱟᱝ ᱧᱩᱛᱩᱢᱟᱱ ᱡᱟᱭᱜᱟ, ᱡᱟᱦᱟᱸ ᱫᱚ ᱥᱩᱥᱩᱱᱤᱭᱟᱹ, ᱵᱟᱸᱠᱩᱲᱟ ᱡᱮᱞᱟ ᱨᱮᱱᱟᱜ ᱥᱩᱥᱩᱱᱤᱭᱟᱹ ᱢᱤᱫᱴᱟᱝ ᱵᱩᱨᱩ, ᱚᱱᱟ ᱫᱚ ᱧᱩᱢ ᱦᱟᱞᱟᱝᱟᱜ ᱢᱤᱫᱴᱟᱝ ᱥᱯᱚᱴ ᱠᱟᱱᱟ᱾ ᱚᱸᱰᱮ ᱢᱩᱨᱩᱫ ᱵᱟᱦᱟ ᱤᱠᱳ ᱯᱟᱨᱠ ᱨᱮ ᱟᱵᱚᱨᱮᱱ ᱫᱤᱥᱚᱢ ᱯᱟᱨᱜᱟᱱᱟ, ᱡᱟᱦᱟᱸ ᱫᱚ ᱱᱤᱛᱚᱝ ᱫᱚ ᱦᱮᱢᱵᱨᱚᱢ ᱟᱨ ᱯᱚᱱᱚᱛ ᱯᱟᱨᱜᱟᱱᱟ ᱨᱚᱵᱤᱱ ᱴᱩᱰᱩ ᱜᱚᱢᱠᱮ ᱞᱮ ᱱᱮᱣᱛᱟ ᱞᱮᱫ ᱠᱤᱱᱟᱹ᱾ ᱚᱸᱰᱮ ᱜᱮ ᱫᱤᱥᱚᱢ ᱦᱚᱲ ᱟᱛᱮ ᱟᱹᱰᱤ ᱞᱮᱠᱟᱱ ᱜᱟᱹᱠᱷᱩᱲᱤᱭᱟᱹ ᱠᱚ, ᱚᱱᱚᱞᱤᱭᱟᱹ ᱠᱚ, ᱥᱩᱥᱟᱹᱨᱤᱭᱟᱹ ᱠᱚ, ᱟᱹᱰᱤ ᱦᱚᱲ ᱛᱟᱞᱟᱨᱮ ᱚᱸᱰᱮ ᱮᱱᱦᱤᱞᱳᱜ ᱜᱟᱞᱢᱟᱨᱟᱣ ᱛᱟᱞᱟᱨᱮ ᱱᱚᱣᱟ ᱠᱚ ᱜᱟᱞᱚᱪ ᱛᱟᱞᱟᱨᱮ ᱟᱵᱚᱣᱟᱜ ᱱᱚᱜᱼᱚ ᱱᱚᱣᱟ ᱯᱟᱨᱜᱟᱱᱟ ᱨᱮᱱᱟᱜ ᱡᱟᱦᱟᱸ ᱟᱺᱜᱤᱵᱷᱟᱨ, ᱱᱚᱣᱟ ᱠᱚᱞᱮ ᱥᱟᱞᱟ ᱜᱚᱴᱟ ᱞᱮ ᱜᱚᱴᱟ ᱞᱮᱫᱟ᱾ ᱢᱮᱱᱠᱷᱟᱱ ᱮᱱᱦᱤᱞᱳᱜ ᱱᱩᱠᱩ ᱟᱹᱰᱤ ᱵᱮᱵᱟᱹᱲᱤᱡ ᱠᱚ ᱠᱟᱹᱢᱤ ᱠᱮᱫᱟ᱾ ᱥᱩᱫᱷᱩ ᱵᱮᱵᱟᱹᱲᱤᱡ ᱫᱚ ᱵᱟᱝ, ᱱᱮᱴ ᱨᱮᱦᱚᱸ ᱠᱚ ᱮᱢ ᱠᱮᱜᱼᱟ᱾ ᱛᱮᱦᱮᱧ ᱜᱟᱯᱟ ᱧᱟᱯᱟᱢ ᱠᱟᱛᱮ ᱡᱚᱠᱷᱚᱱ ᱞᱮ ᱠᱩᱠᱞᱤ ᱠᱚᱣᱟ, ᱡᱚᱵᱟᱵ ᱞᱮ ᱠᱷᱚᱭ ᱠᱚᱣᱟ, ᱵᱚᱦᱚᱜ ᱠᱚ ᱵᱩᱡᱩᱜᱼᱟ, ᱵᱟᱠᱚ ᱞᱟᱹᱭᱟ, ᱢᱮᱱ ᱠᱚ ᱵᱷᱩᱞ ᱦᱩᱭ ᱠᱟᱱᱟ᱾ ᱟᱫᱚ ᱞᱮ ᱢᱮᱱᱟ, ᱢᱤᱰᱤᱭᱟ ᱨᱮ ᱥᱤᱠᱟᱹᱨ ᱯᱮ᱾ ᱩᱱ ᱨᱮᱫᱚ ᱠᱚ ᱢᱮᱱᱟ, ᱵᱟᱝᱟ, ᱢᱤᱰᱤᱭᱟ ᱨᱮᱫᱚ ᱵᱟᱝ, ᱢᱮᱱᱠᱷᱟᱱ ᱫᱚ ᱵᱷᱩᱞ ᱦᱩᱭ ᱠᱟᱱᱟ᱾ ᱟᱫᱚ ᱦᱚᱸᱜᱼᱚ ᱱᱚᱝᱠᱟ ᱱᱤᱛᱚᱜ ᱚᱸᱰᱮᱱᱟᱜ ᱚᱵᱚᱥᱛᱷᱟ᱾ ᱢᱮᱱᱠᱷᱟᱱ ᱡᱚᱠᱷᱚᱱ ᱜᱮ ᱟᱨᱚ ᱢᱤᱫᱴᱟᱝ ᱟᱺᱜᱤᱵᱷᱟᱨ ᱯᱮ ᱮᱢᱟ ᱞᱮ ᱛᱟᱦᱮᱱᱟ, ᱫᱤᱥᱚᱢ ᱨᱮᱯᱮ ᱮᱦᱚᱵ ᱠᱮᱫ ᱛᱟᱵᱚᱱᱟ, ᱡᱟᱦᱟᱸ ᱫᱚ ᱟᱵᱚ ᱚᱱᱟ ᱡᱮᱞᱟ ᱨᱮ ᱡᱚᱛᱚ ᱰᱤᱮᱢ ᱠᱚ, ᱚᱱᱮ ᱡᱟᱦᱟᱸ ᱫᱚ ᱰᱮᱯᱩᱴᱮᱥᱚᱱ ᱮᱢᱚᱜ ᱵᱚᱱ ᱜᱚᱴᱟ ᱠᱮᱫ ᱫᱚ, ᱴᱷᱤᱠ ᱜᱮᱭᱟ, ᱰᱮᱯᱩᱴᱮᱥᱚᱱ ᱮᱢ ᱡᱚᱠᱷᱚᱱ ᱞᱮ ᱮᱢ ᱠᱮᱫᱟ, ᱩᱱ ᱨᱮᱜᱮ ᱠᱚ ᱵᱩᱡᱽ ᱠᱮᱫᱟ ᱟᱞᱮ ᱵᱟᱸᱠᱩᱲᱟ ᱡᱮᱞᱟ ᱫᱚ ᱟᱫᱚ ᱱᱩᱠᱩ ᱜᱮ ᱱᱟᱯᱟᱭ ᱛᱮᱠᱚ ᱠᱟᱹᱢᱤ ᱤᱫᱤᱭᱟ᱾ ᱟᱨ ᱚᱱᱠᱟ ᱱᱩᱠᱩ ᱜᱚᱜ ᱠᱟᱛᱮ ᱡᱟᱭᱦᱳᱠ, ᱞᱟᱹᱭ ᱞᱟᱹᱭ ᱛᱮ ᱤᱧ ᱵᱟᱹᱲᱛᱤ ᱜᱚᱫ ᱠᱟᱜ ᱛᱟᱵᱚᱱᱟ, ᱤᱠᱟᱹᱧ ᱛᱟᱵᱚᱱᱟᱯᱮ᱾ ᱟᱫᱚ ᱱᱤᱛᱚᱜ ᱞᱮᱠᱟ ᱛᱮᱫᱚ ᱠᱟᱛᱷᱟ ᱫᱚ ᱦᱩᱭᱩᱜ ᱠᱟᱱᱟ, ᱟᱞᱮ ᱪᱮᱛᱟᱱ ᱨᱮᱫᱚ ᱦᱚᱲᱟᱜ ᱵᱷᱚᱨᱥᱟ ᱢᱮᱱᱟᱜᱼᱟ, ᱪᱮᱫᱟᱜ ᱥᱮ ᱟᱞᱮ ᱦᱟᱸᱜ ᱱᱮ ᱠᱤᱪᱷᱩ ᱫᱤᱱ ᱢᱩᱫᱽ ᱨᱮᱜᱮ ᱟᱞᱮ ᱚᱱᱛᱮ ᱫᱚ ᱦᱟᱸᱜ ᱪᱟᱹᱞᱩ ᱢᱮᱱᱟᱜᱼᱟ, ᱡᱟᱦᱟᱸ ᱫᱚ ᱡᱚᱢ ᱡᱟᱹᱛᱤ ᱠᱷᱚᱱᱟᱜ ᱟᱞᱮ ᱜᱮᱠᱚ ᱯᱟᱹᱛᱭᱟᱹᱣ ᱟᱞᱮ ᱠᱟᱱᱟ᱾ ᱡᱟᱦᱟᱸ ᱟᱞᱮ ᱚᱱᱟᱨᱮ ᱢᱩᱞᱩᱠ ᱯᱟᱨᱜᱟᱱᱟ ᱢᱮᱱᱟᱜ ᱟᱠᱟᱫᱮᱭᱟ, ᱩᱱᱤ ᱫᱚ ᱦᱟᱸᱜ ᱚᱱᱟ ᱠᱩᱰᱟᱹᱢ ᱨᱮᱜᱮ ᱦᱩᱭᱩᱜ ᱠᱟᱱᱟ, ᱟᱞᱮ ᱜᱮ ᱟᱺᱜᱤᱵᱷᱟᱨ ᱠᱚ ᱮᱢ ᱠᱟᱜ ᱞᱮᱭᱟ ᱟᱨ ᱚᱱᱟ ᱫᱚ ᱟᱞᱮ ᱜᱮᱞᱮ ᱠᱟᱹᱢᱤᱭᱟ᱾ ᱟᱫᱚ ᱫᱚᱢᱮ ᱫᱚ ᱵᱟᱹᱧ ᱞᱟᱹᱭᱟ, ᱟᱞᱮ ᱡᱟᱦᱟᱸ ᱟᱞᱮ ᱯᱮᱭᱟ ᱢᱮᱱᱟᱜ ᱛᱚᱞᱞᱟᱴ, ᱡᱟᱦᱟᱸ ᱫᱚ ᱵᱤᱥᱱᱩᱯᱩᱨ ᱟᱨ ᱱᱚᱛᱮ ᱵᱟᱸᱠᱩᱲᱟ ᱥᱚᱫᱚᱨ ᱟᱨ ᱠᱷᱟᱛᱲᱟ᱾ ᱟᱨ ᱚᱱᱠᱟ ᱞᱮᱠᱟᱛᱮ ᱡᱟᱦᱟᱸ ᱵᱚᱱ ᱞᱟᱹᱭᱮᱫ ᱫᱚ ᱪᱮᱫ ᱪᱤᱛᱟᱹᱨ, ᱚᱱᱠᱟ ᱞᱮᱠᱟᱛᱮ ᱟᱞᱮ ᱟᱹᱣᱨᱤ ᱞᱮ ᱵᱮᱱᱟᱣ ᱫᱟᱲᱮᱭᱟᱜᱼᱟ, ᱛᱚᱵᱮ ᱞᱮ ᱠᱩᱨᱩᱢᱩᱴᱩᱭᱮᱫ ᱠᱟᱱᱟ᱾ ᱱᱚᱣᱟ ᱫᱚ ᱦᱮᱡ ᱞᱮᱱᱟ, ᱛᱮᱦᱮᱧ ᱠᱚ ᱦᱮᱡ ᱠᱟᱱ ᱛᱟᱞᱮᱭᱟ ᱟᱞᱮ ᱵᱤᱥᱱᱩᱯᱩᱨ ᱠᱷᱚᱱ ᱱᱩᱭ ᱱᱟᱥᱮᱱᱟᱜ ᱛᱤᱱ ᱦᱩᱭᱩᱜ ᱛᱟᱵᱚᱱᱟ ᱥᱚᱱᱟᱛᱚᱱ ᱠᱤᱥᱠᱩ, ᱩᱱᱤ ᱚᱸᱰᱮ ᱟᱸᱜᱤᱨ ᱪᱮᱥᱴᱟᱭᱮᱫ ᱠᱟᱱᱟᱭ᱾ ᱚᱸᱰᱮ ᱮᱨ ᱢᱚᱫᱽᱫᱷᱮ ᱚᱱᱟ ᱞᱮ ᱫᱩᱲᱩᱵ ᱵᱟᱲᱟ ᱠᱮᱫᱟ, ᱠᱤᱪᱷᱩ ᱫᱤᱱ ᱢᱚᱫᱽᱫᱷᱮ ᱜᱮ ᱩᱱᱤ ᱦᱟᱸᱜ ᱱᱮᱰᱟᱭᱟ᱾ ᱥᱟᱞᱛᱳᱲᱟ ᱠᱚ ᱦᱮᱡ ᱠᱟᱱᱟ ᱟᱵᱚᱨᱮᱱ ᱛᱟᱨᱟᱯᱚᱫᱚ, ᱱᱩᱭ ᱦᱚᱸ ᱚᱸᱰᱮ ᱠᱩᱨᱩᱢᱩᱴᱩᱭᱮᱫ ᱠᱟᱱᱟ᱾ ᱟᱨ ᱜᱚᱝᱜᱟᱡᱚᱞ ᱜᱷᱟᱴᱤ ᱠᱷᱚᱱ ᱦᱮᱡ ᱠᱟᱱᱟ, ᱜᱚᱝᱜᱟᱡᱚᱞ ᱜᱷᱟᱴᱤ ᱠᱚ᱾ ᱱᱩᱭ ᱫᱚ ᱱᱚᱰᱮ ᱠᱳᱞᱠᱟᱛᱟ ᱱᱟᱜᱟᱨ ᱨᱮ ᱯᱩᱞᱤᱥ ᱮ ᱛᱟᱦᱮᱸ ᱠᱟᱱᱟ᱾ ᱟᱫᱚ ᱯᱟᱥ ᱨᱮ ᱱᱤᱛᱚᱜ ᱫᱚ ᱚᱱᱠᱟ ᱜᱮ ᱫᱟᱲᱮ ᱤᱧ ᱟᱹᱭᱠᱟᱹᱣᱟ, ᱡᱮᱢᱚᱱ ᱢᱮᱱᱟᱜ ᱟᱠᱟᱫᱮ ᱞᱮᱠᱟ, ᱢᱤᱫᱴᱟᱝ ᱜᱟᱲ ᱛᱟᱱᱟᱜ ᱞᱮᱠᱟ ᱩᱱᱤᱭᱟᱜ ᱠᱟᱛᱷᱟ᱾ ᱟᱫᱚ ᱛᱮᱦᱮᱧ ᱦᱚᱸᱭ ᱦᱮᱡ ᱟᱠᱟᱱ ᱜᱮᱭᱟ ᱟᱨ ᱩᱱᱤ ᱦᱚᱸ ᱢᱮᱱᱟᱜ ᱟᱠᱟᱫᱮ ᱜᱮᱭᱟ ᱜᱚᱝᱜᱟᱡᱚᱞ ᱜᱷᱟᱴᱤ ᱠᱷᱚᱱ᱾ ᱟᱫᱚ ᱢᱚᱬᱮ ᱦᱚᱲ, ᱤᱧ ᱫᱚ ᱪᱷᱟᱛᱱᱟ ᱨᱮᱱ ᱠᱟᱹᱱᱟᱹᱧ᱾ ᱟᱫᱚ ᱢᱚᱬᱮ ᱜᱚᱴᱮᱡ ᱵᱞᱚᱠ ᱠᱷᱚᱱ ᱞᱮ ᱦᱮᱡ ᱟᱠᱟᱱᱟ᱾ ᱟᱫᱚ ᱢᱟ ᱮᱱᱠᱷᱟᱱ ᱞᱟᱹᱭ ᱵᱟᱹᱲᱛᱤ ᱠᱮᱫ ᱛᱟᱵᱚᱱᱟᱹᱧ ᱵᱟᱹᱵᱩ, ᱞᱟᱹᱭ ᱛᱮᱱᱟᱜ ᱟᱹᱰᱤ ᱜᱮ ᱢᱮᱱᱟᱜᱼᱟ᱾ ᱢᱟ ᱮᱱᱠᱷᱟᱱ ᱛᱮᱦᱮᱧ ᱱᱤᱛ ᱞᱮᱠᱟ ᱫᱚ ᱡᱚᱦᱟᱨ ᱜᱮ᱾ ᱢᱟ ᱟᱨ ᱢᱤᱫ ᱫᱷᱟᱣ ᱟᱹᱰᱤ ᱟᱹᱰᱤ ᱥᱟᱨᱦᱟᱣ᱾ ᱟᱨ ᱟᱵᱚᱣᱟᱜ ᱱᱚᱣᱟ ᱢᱟᱹᱡᱷᱤ ᱢᱟᱯᱟᱡᱤ ᱡᱟᱦᱟᱸ ᱫᱚ ᱡᱤᱛᱠᱟᱹᱨ ᱟᱵᱚᱨᱮᱱ ᱫᱤᱥᱚᱢ ᱯᱟᱨᱜᱟᱱᱟ ᱡᱤᱛᱠᱟᱹᱨ ᱟᱵᱚᱨᱮᱱ ᱯᱚᱱᱚᱛ ᱯᱟᱨᱜᱟᱱᱟ, ᱡᱤᱛᱠᱟᱹᱨ ᱟᱨ ᱟᱵᱚᱣᱟᱜ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱡᱤᱛᱠᱟᱹᱨ, ᱡᱤᱛᱠᱟᱹᱨ, ᱡᱤᱛᱠᱟᱹᱨ᱾ ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱱᱚᱰᱮ ᱜᱮᱧ ᱢᱩᱪᱟᱹᱫ ᱠᱮᱫᱟ᱾ ᱡᱚᱦᱟᱨ ᱜᱮ᱾